ᱡᱚᱛᱚ ᱠᱚ ᱡᱚᱦᱟᱨ᱾ ᱟᱨ ᱢᱤᱫᱴᱮᱱ ᱱᱟᱣᱟ ᱵᱞᱚᱜ ᱥᱟᱞᱟᱜ ᱟᱯᱮ ᱡᱚᱛᱚ ᱠᱚ ᱥᱟᱹᱜᱩᱱ ᱫᱟᱨᱟᱢ᱾ ᱱᱤᱛᱚᱜ ᱫᱚ ᱦᱩᱭᱩᱜ ᱠᱟᱱᱟ 4 ᱵᱟᱡᱮ ᱚᱠᱛᱮ, ᱟᱨ ᱱᱩᱠᱩ ᱜᱤᱫᱽᱨᱟᱹ ᱫᱚ ᱪᱮᱫ ᱠᱚ ᱠᱟᱹᱢᱤ ᱠᱟᱱᱟ? ᱱᱩᱠᱩ ᱦᱟᱱᱠᱩ ᱡᱚᱛᱚ ᱯᱷᱳᱱ ᱠᱚ ᱧᱮᱞᱮᱫ ᱠᱟᱱᱟ᱾ ᱵᱟᱹᱵᱩ ᱢᱟ ᱩᱱᱟᱹᱜ ᱥᱤᱨᱤᱭᱟᱥ, ᱵᱟᱵᱟ ᱨᱮ᱾ ᱟᱨ ᱦᱟᱱᱠᱤᱱ ᱴᱟᱜ ᱦᱚᱸ ᱠᱤᱱ ᱥᱤᱢᱤ ᱡᱤᱢᱤ ᱦᱚᱸ ᱚᱱᱠᱟ ᱜᱮ᱾ ᱱᱮᱛᱟᱨ ᱜᱤᱫᱽᱨᱟᱹ ᱪᱮᱫ ᱮᱢ ᱢᱮᱛᱟ ᱠᱚᱣᱟ, ᱮᱠᱫᱚᱢ ᱵᱩᱡᱽ ᱜᱮ ᱵᱟᱠᱚ ᱵᱩᱡᱷᱟᱹᱣᱟ, ᱠᱷᱟᱹᱞᱤ ᱢᱳᱵᱟᱭᱤᱞ ᱠᱚ ᱧᱮᱞᱟ᱾ ᱛᱚ ᱤᱧ ᱫᱚ ᱦᱚᱸᱜᱼᱚᱭ ᱱᱚᱣᱟ ᱰᱨᱟᱭ ᱯᱷᱨᱩᱴᱥ ᱠᱩᱪ ᱱᱟᱜ ᱤᱧ ᱜᱮᱫ ᱮᱫ ᱠᱟᱱᱟ, ᱛᱚ ᱠᱷᱤᱨ ᱤᱧ ᱵᱮᱱᱟᱣ ᱞᱟᱹᱜᱤᱫ᱾ ᱟᱨ ᱵᱟᱹᱵᱩᱣᱟᱜ ᱫᱚ ᱰᱟᱴᱟ ᱰᱷᱤᱞ ᱟᱠᱟᱱ ᱛᱟᱭᱟ, ᱟᱨ ᱰᱷᱤᱞ ᱜᱮ ᱵᱟᱭ ᱰᱷᱤᱞ ᱦᱚᱪᱚᱜᱼᱟ᱾ ᱵᱟᱹᱵᱩ, ᱩᱫᱩᱜᱟᱭ ᱢᱮ ᱫᱤᱫᱤ᱾ ᱫᱮᱠᱷᱟ ᱫᱚ, ᱱᱤᱛ ᱯᱷᱤᱨ ᱟᱢᱟᱜ ᱮᱴᱟᱜ ᱛᱮ ᱚᱱᱟ ᱥᱚᱴᱟᱜ ᱟᱢ, ᱰᱟᱴᱟ ᱡᱟᱱᱟᱢᱚᱜ ᱛᱟᱢᱟ᱾ ᱢᱟ, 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 ᱩᱰᱩᱠ ᱜᱚᱫ ᱛᱟᱢᱟ᱾ ᱯᱷᱳᱱ ᱛᱮᱜᱮ ᱢᱮᱫ ᱢᱟ ᱮᱥᱮ ᱠᱟᱛᱟᱭ᱾ ᱪᱚᱞᱚ, ᱦᱟ ᱜᱚᱫ ᱢᱮ, ᱦᱟ ᱜᱚᱫ ᱢᱮ, ᱢᱟ᱾ ᱱᱟᱦᱤ ᱠᱩᱪ ᱠᱟᱨᱮᱜᱤ, ᱠᱮᱵᱚᱞ ᱰᱷᱤᱞᱟ ᱠᱟᱨᱮᱜᱤ᱾ ᱦᱟ ᱜᱚᱫ ᱢᱮ᱾ ᱚᱱᱮ ᱚᱱᱠᱟ ᱪᱟᱦᱟᱵ ᱜᱮ ᱵᱟᱭ ᱪᱟᱦᱟᱵ ᱛᱟᱞᱮᱭᱟ ᱱᱩᱭ ᱠᱚᱲᱟ᱾ ᱥᱩᱴᱟᱭ ᱦᱟᱸᱜ ᱥᱮ ᱵᱟᱹᱵᱩ? ᱟᱡᱛᱮ ᱤᱭᱟᱹᱭᱮᱫᱟ᱾ ᱴᱩᱴ ᱜᱮᱭᱟ? ऐसे ऐसे ढीला ढीला करके, ऐसे एक बार भी नहीं। ऐसे ऐसे करे, हिला हिला के करे। हाँ, हाँ, हाँ। क्यों, हाँ। ᱠᱟᱦᱟᱸᱭ ᱯᱩᱨᱟᱹ ᱞᱮᱣᱮ ᱞᱮᱣᱮ ᱠᱟᱱ ᱛᱟᱭᱟ᱾ हाँ। और तो रहने दो आज। नहीं, फोन निकालना है। मस्त बन। निकालो। निकल गया। निकल गया। निकल। ᱵᱟᱹᱵᱩ ᱟᱜ ᱰᱟᱴᱟ ᱪᱩᱣᱟ ᱦᱩᱭᱱᱟ᱾ ᱠᱟᱨ, ᱠᱟᱨ᱾ ᱯᱷᱟᱨᱥᱴ ᱴᱟᱭᱤᱢ ᱤᱧ ᱦᱚᱧ ᱪᱩᱣᱟ ᱠᱮᱫᱟ ᱵᱟᱹᱵᱩ ᱟᱜ ᱰᱟᱴᱟ᱾ ᱤᱧ ᱟᱹᱰᱤ ᱠᱟᱡᱟᱠ ᱤᱧ ᱵᱚᱛᱚᱨᱚᱜ ᱠᱟᱱ ᱛᱟᱦᱮᱱᱟ᱾ ᱦᱳᱭ᱾ ᱵᱟᱹᱵᱩ ᱰᱟᱴᱟᱭ ᱧᱮᱞ ᱫᱟ ᱟᱭᱟᱜ᱾ ᱫᱩ, ᱜᱤᱰᱤ ᱦᱚᱴᱚ ᱠᱟᱜ ᱢᱮ᱾ ᱪᱮᱫ ᱞᱮᱠᱟᱢ ᱨᱚᱲᱟ ᱵᱮᱴᱟ? ᱱᱮᱛᱟ ᱢᱩᱪᱟᱹᱫ ᱨᱮᱜᱮ ᱛᱚ ᱫᱮᱱ ᱛᱤᱧ ᱜᱞᱟᱥ ᱫᱚ᱾ ᱦᱮᱸ, ᱫᱩ, ᱫᱩ ᱫᱤᱫᱤ ᱜᱚᱲᱚ ᱠᱟᱜ ᱢᱮ, ᱫᱩ᱾ ᱱᱤᱛᱚᱜ ᱫᱚ ᱦᱟᱸᱰᱮ ᱠᱷᱤᱨ ᱤᱧ ᱵᱮᱱᱟᱣᱮᱫ ᱠᱟᱱᱟ᱾ ᱛᱚ ᱱᱚᱣᱟ ᱠᱷᱤᱨ ᱫᱚ ᱥᱯᱮᱥᱟᱞ ᱛᱮᱦᱮᱧ ᱤᱧ ᱵᱮᱱᱟᱣᱮᱫ ᱠᱟᱱᱟ, ᱢᱤᱫᱴᱮᱡ ᱜᱟᱛᱮ ᱠᱩᱲᱤ ᱴᱷᱮᱱ ᱦᱤᱨᱤᱧ ᱪᱟᱞᱟᱜ ᱞᱟᱹᱜᱤᱫ᱾ ᱛᱟᱠᱚ ᱥᱟᱸᱜᱮ ᱵᱟᱲᱟᱜ ᱠᱟᱱᱟ ᱠᱚ ᱩᱱᱠᱩ ᱫᱚ, ᱟᱫᱚ ᱚᱱᱟ ᱵᱟᱠᱷᱨᱟ ᱛᱮᱜᱮ ᱦᱤᱨᱤᱧ ᱪᱟᱞᱟᱜ ᱞᱟᱹᱜᱤᱫ᱾ ᱟᱫᱚ ᱚᱱᱟ ᱞᱟᱹᱜᱤᱫ ᱜᱮ ᱱᱚᱜᱼᱚᱭ ᱛᱮᱭᱟᱨ ᱦᱩᱭᱩᱜ ᱠᱟᱱᱟ ᱠᱷᱤᱨ᱾ ᱟᱨ ᱚᱱᱛᱮ ᱨᱮ ᱩᱛᱩ ᱛᱮᱭᱟᱨ ᱠᱟᱫᱟᱹᱧ, ᱦᱟᱱᱮ ᱡᱤᱞ ᱩᱛᱩ, ᱟᱨ ᱦᱟᱱᱟᱴᱟᱜ ᱨᱮᱫᱚ ᱦᱟᱱᱮ ᱫᱟᱠᱟᱧ ᱪᱚᱸᱫᱟ ᱴᱷᱤᱠ ᱠᱟᱫᱟ᱾ ᱛᱚ ᱱᱤᱛᱚᱜ ᱱᱤᱛᱚᱜ ᱫᱚ ᱱᱚᱜᱼᱚᱭ ᱯᱮᱠᱤᱝ ᱦᱩᱭᱩᱜ ᱠᱟᱱᱟ, ᱫᱟᱠᱟ ᱩᱛᱩ ᱠᱚ ᱤᱫᱤ ᱞᱟᱹᱜᱤᱫ᱾ ᱚᱸᱰᱮ ᱡᱤᱞ ᱞᱩᱭᱱᱟ ᱟᱨ ᱫᱟᱠᱟ, ᱟᱨ ᱱᱚᱣᱟ ᱫᱚ ᱠᱷᱤᱨ᱾ ᱚᱠᱟ ᱠᱚ ᱦᱤᱲᱤᱧ ᱠᱮᱫ? ᱤᱧ ᱵᱟᱰᱟᱭᱟ᱾ ᱦᱮᱸ, ᱦᱤᱲᱤᱧ ᱠᱮᱫᱼᱟ᱾ ᱟᱭᱢᱟ ᱫᱤᱱ ᱵᱟᱝ ᱱᱚᱝᱠᱟᱱᱟᱜ ᱴᱤᱯᱤᱱ ᱤᱭᱩᱡᱩᱜ ᱠᱟᱱᱟ ᱥᱮ, ᱵᱟᱝ ᱤᱧ ᱦᱤᱲᱤᱧ ᱮᱫᱟ᱾ ᱪᱚᱞᱚ᱾ क्या खेल रहे हो बाबू? ᱟᱨ ᱱᱩᱠᱩ ᱫᱚ ᱚᱱᱟ ᱠᱤᱛ ᱠᱤᱛ ᱠᱚ ᱜᱟᱛᱮᱜ ᱞᱟᱹᱜᱤᱫ᱾ हाँ, वो वाला बड़ा हो जाएगा किधर? और एक बार करेंगे। मिटा, मिटा दो, उधर वाला को मिटा दो। हाँ, और इसको छोटा कर दो। हाँ, अब ठीक हो जाएगा। चलो, ᱱᱩᱠᱩ ᱫᱚ ᱠᱚ ᱜᱟᱛᱮᱜᱼᱟ ᱱᱤᱛᱚᱜ ᱫᱚ᱾ ᱱᱤᱛᱚᱜ ᱫᱚ ᱤᱧ ᱫᱚᱧ ᱪᱟᱞᱟᱜ ᱠᱟᱱᱟ, ᱟᱨ ᱵᱟᱹᱵᱩ ᱛᱟᱠᱚ ᱫᱚ ᱚᱠᱚᱭ ᱦᱚᱸ ᱵᱟᱠᱚ ᱦᱤᱡᱩᱜ ᱠᱟᱱᱟ᱾ ᱩᱱᱠᱩ ᱫᱚ ᱵᱟᱝ ᱦᱤᱡᱩᱜ ᱥᱟᱱᱟᱭᱮᱫ ᱠᱚᱣᱟ᱾ ᱚᱱᱮ ᱜᱟᱛᱮᱜ ᱠᱚ ᱞᱟᱜᱟᱣ ᱠᱟᱱ ᱛᱟᱦᱮᱱᱟ, ᱩᱱᱠᱩ ᱢᱟ ᱚᱱᱟ ᱤᱭᱟᱹ ᱠᱤᱛ ᱠᱤᱛ ᱜᱟᱛᱮᱜ ᱨᱮᱠᱚ ᱩᱞᱡᱷᱟᱹᱣ ᱠᱟᱱᱟ ᱩᱱᱠᱩ ᱫᱚ᱾ ᱯᱨᱚᱠᱟᱥ ᱵᱟᱹᱵᱩ ᱤᱫᱤᱭᱮᱫᱤᱧ ᱠᱟᱱᱟ ᱛᱮᱦᱮᱧ ᱫᱚ᱾ ᱥᱟᱯᱷᱟ ᱧᱚᱜ ᱞᱟᱝ ᱧᱮᱞᱟ᱾ ᱟᱨ ᱱᱚᱜᱼᱚᱭ ᱱᱤᱛᱚᱜ ᱫᱚᱧ ᱦᱮᱡ ᱥᱮᱴᱮᱨ ᱠᱟᱱᱟ ᱜᱟᱛᱮ ᱠᱩᱲᱤ ᱴᱷᱮᱱ᱾ ᱱᱩᱭ ᱤᱧ ᱫᱚ ᱢᱚᱧᱡᱩ ᱠᱟᱱᱟ, ᱤᱧ ᱨᱮᱱ ᱜᱟᱛᱮ ᱠᱩᱲᱤ᱾ ᱟᱭᱢᱟ ᱫᱤᱱ ᱵᱟᱫ ᱧᱟᱯᱟᱢ ᱦᱩᱭᱩᱜ ᱠᱟᱱᱟ᱾ ᱟᱨ ᱥᱠᱩᱞ ᱚᱠᱛᱮ ᱨᱮᱱ ᱜᱟᱛᱮ ᱠᱩᱲᱤ, ᱦᱟᱭ ᱥᱠᱩᱞ ᱨᱮ ᱥᱚᱸᱜᱮ ᱛᱮᱞᱮ ᱛᱟᱦᱮᱸ ᱠᱟᱱᱟ᱾ ᱚᱸᱰᱮ ᱜᱮ ᱱᱩᱭ ᱦᱤᱨᱤ ᱜᱤᱧ ᱦᱮᱡ ᱠᱟᱱᱟ ᱱᱤᱛᱚᱜ ᱫᱚ᱾ ᱛᱚ ᱢᱤᱫ ᱜᱷᱟᱹᱲᱤ ᱜᱟᱞᱢᱟᱨᱟᱣ ᱜᱟᱛᱮ ᱠᱟᱛᱮ ᱤᱧ ᱫᱚ ᱯᱷᱤᱨ ᱨᱩᱣᱟᱹᱲ ᱜᱚᱫᱚᱜ ᱤᱧ ᱡᱚᱞᱫᱤ ᱜᱮ ᱦᱟᱸᱜ᱾ ᱟᱨ ᱱᱤᱛᱚᱜ ᱫᱚ ᱚᱲᱟᱜ ᱣᱟᱯᱟᱥ ᱤᱧ ᱦᱮᱡ ᱮᱱᱟ᱾ ᱟᱨ ᱱᱩᱠᱩ ᱜᱤᱫᱽᱨᱟᱹ ᱫᱚ ᱱᱤᱛᱚᱜ ᱦᱚᱸ ᱢᱳᱵᱟᱭᱤᱞ ᱧᱮᱞ ᱜᱮ, ᱫᱤᱫᱤ ᱫᱚ ᱵᱟᱭ ᱧᱮᱞ ᱮᱫᱟ, ᱦᱟᱱᱠᱤᱱ ᱠᱚᱲᱟ ᱫᱚ ᱢᱳᱵᱟᱭᱤᱞ ᱧᱮᱞ ᱜᱤᱧ ᱧᱟᱢ ᱠᱮᱫ ᱠᱤᱱᱟ᱾ ᱥᱤᱢᱤ ᱫᱤᱫᱤ, ᱪᱮᱫ ᱮᱢ ᱜᱟᱛᱮᱜ ᱠᱟᱱᱟ ᱟᱢ ᱫᱚ? ᱪᱮᱫ ᱠᱚ ᱢᱮᱛᱟᱜ ᱠᱮᱫᱟ? ᱯᱚᱯᱮᱴ᱾ ᱯᱚᱯᱮᱴ᱾ ᱦᱟᱱᱠᱤᱱ ᱢᱟ ᱮᱱᱟᱱ ᱠᱷᱚᱡ ᱜᱮ, ᱫᱤᱫᱤ ᱫᱚ ᱟᱴᱟ ᱥᱤᱯᱤ ᱦᱟᱛᱟᱲᱮᱫ ᱠᱟᱱ ᱛᱟᱞᱮᱭᱟ᱾ ᱛᱚ ᱱᱤᱛᱚᱜ ᱫᱚ ᱤᱥᱤᱱ ᱵᱟᱥᱟᱝ ᱦᱩᱭᱩᱜᱼᱟ ᱟᱨᱦᱚᱸ᱾ ᱵᱟᱹᱵᱩ, ᱠᱭᱟ ᱦᱩᱣᱟ? ᱤᱧ ᱵᱮᱱᱟᱣᱟᱭ ᱠᱟᱱᱟ ᱱᱤᱢᱵᱩ ᱯᱟᱱᱤ ᱫᱚ᱾ ᱱᱤᱛᱚᱜ ᱫᱚ ᱱᱤᱢᱵᱩ ᱯᱟᱱᱤ ᱵᱮᱱᱟᱣ ᱦᱩᱭᱩᱜ ᱠᱟᱱᱟ, ᱯᱟᱯᱟ ᱡᱤ ᱤᱫᱤ ᱪᱟᱞᱟᱜ ᱞᱟᱹᱜᱤᱫ, ᱚᱱᱟ ᱞᱟᱹᱜᱤᱫ ᱛᱮ᱾ ᱟᱨ ᱱᱚᱛᱮ ᱮᱠᱫᱚᱢ ᱢᱚᱡᱽ ᱢᱚᱡᱽ ᱠᱩᱫ ᱵᱤᱞᱤ ᱮᱱᱟᱱᱚᱜ ᱞᱤᱧ ᱦᱟᱛᱟᱣ ᱟᱹᱜᱩ ᱠᱟᱜᱼᱟ᱾ ᱯᱩᱨᱟᱹ ᱥᱤᱵᱤᱞ ᱠᱟᱱᱟ, ᱛᱷᱚᱲᱟ ᱠᱟᱥᱟ ᱧᱚᱜ ᱜᱮᱭᱟ, ᱢᱮᱱᱠᱷᱟᱱ ᱴᱷᱤᱠ ᱜᱮ ᱠᱟᱱᱟ᱾ हाँ, हम तब तक खजूर मुड़ खा ले। कौन बनाया? हम बनाए हैं। बहुत टेस्टी। ᱱᱩᱠᱩ ᱜᱤᱫᱽᱨᱟᱹ ᱱᱤᱛᱚᱜ ᱫᱚ ᱫᱟᱠᱟ ᱠᱚ ᱡᱚᱢᱮᱫ ᱠᱟᱱᱟ᱾ ᱵᱟᱹᱵᱩ ᱛᱟᱹᱠᱤᱱ ᱫᱚ ᱡᱤᱞ ᱩᱛᱩ ᱟᱨ ये चावल नहीं है, हाँ? ᱤᱭᱟᱹ, ᱨᱩᱴᱤ, ᱦᱮᱸ᱾ ᱟᱨ ᱱᱩᱭᱴᱟᱜ ᱠᱩᱲᱤ ᱫᱚ ᱡᱤᱞ ᱵᱟᱭ ᱡᱚᱢᱟ, ᱛᱤᱦᱤᱧ ᱛᱚᱣᱟ ᱦᱚᱸ ᱵᱟᱹᱱᱩᱜᱼᱟ, ᱛᱚ ᱚᱱᱮ ᱫᱟᱜ ᱟᱨ ᱦᱚᱨᱞᱤᱠᱥ ᱮ ᱡᱚᱢᱮᱫ ᱠᱟᱱ ᱛᱟᱞᱮᱭᱟ᱾ ᱱᱤᱛᱚᱜ ᱫᱚ ᱜᱤᱛᱤᱡᱚᱜ ᱦᱩᱭᱩᱜ ᱠᱟᱱᱟ, ᱛᱚᱵᱮ ᱱᱩᱠᱩ ᱜᱤᱫᱽᱨᱟᱹ ᱯᱨᱮᱠᱴᱤᱥ ᱦᱚᱪᱚᱭᱮᱫ ᱠᱚᱣᱟᱞᱮ, ᱥᱠᱩᱞ ᱮᱦᱚᱵᱚᱜᱼᱟ ᱦᱟᱸᱜ ᱥᱮ ᱱᱤᱛᱚᱜ ᱫᱚ᱾ ᱛᱚ ᱚᱱᱟ ᱵᱟᱠᱷᱨᱟ ᱞᱟᱦᱟ ᱧᱚᱜ ᱨᱮ ᱜᱤᱛᱤᱡᱚᱜ ᱦᱩᱭᱩᱜ ᱠᱟᱱᱟ, 9 ᱵᱟᱡᱟᱜ ᱠᱟᱱᱟ ᱱᱤᱛᱚᱜ ᱟᱞᱮ ᱜᱤᱛᱤᱡᱚᱜ ᱠᱟᱱᱟ᱾ ᱠᱟᱱᱟ ᱠᱟᱫᱟ᱾ ᱟᱨ ᱱᱤᱛᱚᱜ ᱫᱚ ᱱᱟᱦᱟᱜ ᱢᱟᱪᱷᱟᱨᱫᱟᱹᱱᱤ ᱠᱚ ᱞᱟᱜᱟᱣ ᱴᱷᱤᱠ ᱠᱟᱛᱮ ᱜᱤᱛᱤᱡᱚᱜ ᱦᱩᱭᱩᱜ ᱠᱟᱱᱟ᱾ ᱵᱟᱹᱵᱩ ᱟᱨ ᱤᱧ ᱫᱚ ᱱᱚᱣᱟᱴᱟᱜ ᱢᱟᱪᱷᱟᱨᱫᱟᱹᱱᱤ ᱨᱮᱞᱤᱧ ᱜᱤᱛᱤᱡᱚᱜᱼᱟ, ᱵᱟᱞᱮ ᱥᱟᱦᱟᱵᱚᱜ ᱠᱟᱱᱟ, ᱵᱟᱞᱮ ᱥᱟᱦᱟᱵᱚᱜ ᱠᱟᱱᱟ ᱢᱤᱫᱴᱮᱡ ᱢᱟᱪᱷᱟᱨᱫᱟᱹᱱᱤ ᱨᱮ᱾ ᱛᱚ ᱦᱟᱱᱟᱴᱟᱜ ᱫᱚ ᱡᱤᱢᱤ ᱥᱤᱢᱤ ᱦᱟᱱᱠᱩ ᱟᱨ ᱫᱤᱫᱤ᱾ ᱟᱪᱪᱷᱟ, ᱟᱹᱞᱤᱧ ᱫᱚ ᱱᱚᱣᱟᱴᱟᱜ ᱨᱮ, ᱯᱟᱯᱟ ᱫᱚ ᱦᱟᱱᱛᱮ ᱛᱟᱭᱱᱚᱢ ᱥᱮᱫ ᱨᱮᱞᱮ ᱜᱤᱛᱤᱡ ᱠᱟᱫᱮᱭᱟ᱾ ᱟᱨ ᱡᱚᱛᱚ ᱦᱚᱲ ᱱᱚᱣᱟ ᱦᱚᱞ ᱨᱮᱜᱮ ᱞᱮ ᱜᱤᱛᱤᱡᱚᱜ ᱠᱟᱱᱟ, ᱠᱤᱭᱩᱸᱠᱤ ᱱᱚᱰᱮ ᱫᱚ ᱡᱚᱛᱚ ᱦᱚᱲ ᱢᱤᱫ ᱴᱷᱮᱡ ᱦᱩᱭᱩᱜᱼᱟ, ᱜᱟᱛᱮ ᱜᱟᱛᱮ᱾ ᱟᱨ ᱟᱹᱰᱤ ᱞᱟᱦᱟ ᱨᱮᱞᱮ ᱡᱟᱹᱯᱤᱫ ᱠᱟᱱᱟ ᱛᱤᱦᱤᱧ ᱫᱚ, ᱚᱱᱮ 9 ᱜᱮ ᱵᱟᱡᱟᱣ ᱠᱟᱱᱟ, ᱟᱞᱮ ᱜᱤᱛᱤᱡᱚᱜ ᱠᱟᱱᱟ᱾ ᱱᱩᱠᱩ ᱯᱨᱮᱠᱴᱤᱥ ᱦᱚᱪᱚᱭᱮᱫ ᱠᱚᱣᱟᱞᱮ, ᱢᱚᱛᱞᱚᱵ ᱟᱭᱢᱟ ᱫᱤᱱ ᱵᱟᱫ ᱥᱠᱩᱞ ᱦᱤᱡᱩᱜ ᱠᱟᱱᱟ ᱥᱮ᱾ हमको एक 9 बजे नहीं, आपको हम लोग को 6, 8 बजे सुलाना चाहिए था। ᱦᱮᱸ, ᱵᱟᱹᱵᱩᱭ ᱢᱮᱱᱫᱟ 8 ᱵᱟᱡᱮ ᱥᱩᱞᱟᱱᱟ ᱪᱟᱦᱤᱭᱮ ᱛᱷᱟ᱾ ᱟᱫᱚ ᱦᱟᱸᱜ ᱥᱠᱩᱞ ᱮᱦᱚᱵ ᱞᱮᱱᱠᱷᱟᱱ ᱫᱚ 8 ᱵᱟᱡᱮ ᱜᱮ ᱦᱟᱸᱜ ᱜᱤᱛᱤᱡ ᱠᱚ ᱦᱩᱭᱩᱜᱼᱟ᱾ ᱢᱮᱱᱠᱷᱟᱱ ᱱᱤᱛᱚᱜ ᱫᱚ ᱵᱟᱹᱭ ᱵᱟᱹᱭ ᱛᱮ ᱯᱩᱨᱟᱹ ᱪᱷᱩᱴᱤ ᱨᱮ ᱢᱟᱱ ᱢᱟᱨᱡᱤ ᱜᱤᱛᱤᱡᱚᱜ ᱦᱩᱭᱩᱜ ᱠᱟᱱ ᱛᱟᱦᱮᱸᱜ ᱥᱮ᱾ ᱟᱨ ᱥᱮᱛᱟᱜ ᱦᱚᱸ ᱚᱱᱠᱟ ᱜᱮ ᱵᱮᱨᱮᱫ᱾ ᱛᱚ ᱱᱤᱛᱚᱜ ᱢᱮᱭᱟᱝ ᱠᱷᱚᱱ ᱥᱠᱩᱞ ᱮᱦᱚᱵᱚᱜᱼᱟ, ᱛᱚ ᱚᱱᱟᱛᱮ ᱫᱷᱤᱨᱮ ᱫᱷᱤᱨᱮ ᱟᱫᱚ ᱰᱟᱞᱟᱣ ᱦᱩᱭᱩᱜ ᱠᱟᱱᱟ ᱡᱚᱞᱫᱤ ᱡᱟᱹᱯᱤᱫ ᱨᱮᱭᱟᱜ ᱟᱨ ᱡᱚᱞᱫᱤ ᱵᱮᱨᱮᱫᱚᱜ ᱨᱮᱭᱟᱜ᱾ ᱱᱤᱭᱟᱹ ᱵᱞᱚᱜ ᱦᱚᱸ ᱱᱚᱰᱮ ᱜᱮ ᱛᱚᱵᱮ ᱢᱩᱪᱟᱹᱫ ᱠᱟᱹᱱᱟᱹᱧ᱾ ᱢᱟ ᱛᱚᱵᱮ ᱡᱚᱛᱚ ᱠᱚ ᱜᱩᱰ ᱱᱟᱭᱤᱴ᱾ ᱟᱨ ᱠᱩᱥᱤᱭᱟᱜ ᱠᱷᱟᱡ ᱯᱮ ᱱᱚᱣᱟ ᱵᱞᱚᱜ, ᱞᱟᱭᱤᱠ ᱥᱮᱭᱟᱨ ᱛᱟᱵᱚᱱ ᱯᱮ᱾ ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮᱭᱟ ᱛᱚ ᱪᱮᱱᱮᱞ ᱥᱟᱵᱥᱠᱨᱟᱭᱤᱵ ᱜᱚᱫ ᱛᱟᱵᱚᱱ ᱯᱮ᱾ ᱢᱟ ᱛᱚᱵᱮ ᱡᱚᱛᱚ ᱠᱚ ᱡᱚᱦᱟᱨ ᱜᱮ᱾